ᱠᱚ ᱪᱮᱫ ᱞᱮᱠᱟ ᱯᱮ ᱛᱟᱦᱮᱸ ᱵᱟᱲᱟᱭᱟ? ᱟᱞᱮ ᱨᱮᱱ ᱫᱩᱸᱫᱩᱨᱤᱧ ᱩᱫᱩᱜ ᱟᱯᱮᱭᱟ᱾ ᱱᱚᱜᱼᱚᱭ ᱞᱤᱧ ᱪᱟᱞᱟᱜ ᱠᱟᱱᱟ ᱵᱟᱹᱵᱩ ᱛᱟᱹᱞᱤᱧ᱾ ᱚᱠᱟ ᱥᱮᱫ ᱨᱮ ᱫᱩᱲᱩᱵ ᱠᱟᱱᱟ ᱧᱮᱞ ᱦᱚᱪᱚ ᱯᱮᱭᱟᱹᱧ᱾ ᱢᱳᱵᱟᱭᱤᱞ ᱵᱟᱹᱧ ᱮᱢ ᱠᱟᱣᱫᱮᱭᱟ᱾ ᱦᱚᱸ ᱧᱮᱞ ᱯᱮ᱾ रुको जरा, सबर करो, बोला धक्का मुक्की नहीं करने का, आराम से लेने का। हाँ। ᱡᱚᱦᱟ ᱪᱟᱯᱩ ᱪᱟᱯᱩ ᱛᱮ ᱪᱮᱫ ᱞᱮᱠᱟᱭ ᱧᱮᱞᱚᱜ ᱠᱟᱱ᱾ ᱧᱮᱞ ᱯᱮ᱾ ᱧᱮᱞ ᱠᱮᱫᱟᱢ ᱵᱟᱹᱵᱩ? ᱡᱚᱢ ᱯᱚᱲᱟᱜ ᱚᱱᱟ ᱫᱚᱢ ᱧᱩᱨᱦᱟᱹ ᱠᱮᱫᱟ, ᱤᱧ ᱫᱚᱧ ᱢᱚᱬᱮ ᱛᱷᱟᱹᱨᱤ ᱠᱟᱛᱮ ᱫᱟᱠᱟᱢ ᱛᱚᱜᱚᱡ ᱨᱮᱦᱚᱸ᱾ ᱤᱧ ᱫᱚ ᱵᱟᱢ ᱥᱟᱢᱵᱲᱟᱣ ᱫᱟ᱾ ᱱᱩᱭ ᱯᱮ ᱧᱮᱞᱮ ᱠᱟᱱᱟ, ᱪᱮᱫ ᱞᱮᱠᱟᱭ ᱫᱩᱲᱩᱵ ᱟᱠᱟᱱᱟ᱾ ᱧᱮᱞᱮ ᱯᱮ, ᱜᱷᱩᱨ ᱜᱷᱩᱨᱤᱧ ᱧᱮᱞ ᱦᱚᱪᱚᱭᱮᱫ ᱯᱮᱭᱟ᱾ ᱧᱮᱞᱮ हमारे यहाँ ऐसा ही होता है। ᱯᱮ᱾ ᱛᱤ ᱨᱮᱱᱟᱜ ᱧᱮᱞᱮ ᱢᱮ, ᱠᱟᱹᱴᱤᱡ᱾ ᱤᱭᱟᱹ, ᱟᱞᱚᱢ ᱤᱭᱟᱹ ᱵᱟᱲᱟᱭᱟ᱾ ᱧᱮᱞ ᱠᱮᱫᱮᱭᱟ ᱯᱮ? ᱪᱮᱫ ᱞᱮᱠᱟ ᱧᱮᱞᱚᱜ ᱠᱟᱱᱟᱭ? ᱱᱟᱯᱟᱭ ᱜᱮ ᱥᱮ ᱵᱟᱹᱲᱤᱡ ᱜᱮ? ᱠᱚᱢᱮᱱᱴ ᱨᱮ ᱞᱟᱹᱭ ᱛᱟᱵᱚᱱ ᱯᱮ᱾ ᱵᱟᱹᱵᱩ ᱢᱮᱱᱫᱟᱭ ᱦᱩᱸ᱾ ᱧᱮᱞ ᱯᱮ᱾ ᱚᱸᱰᱮ ᱪᱮᱫ ᱞᱮᱠᱟ ᱢᱳᱵᱟᱭᱤᱞ ᱥᱟᱵ ᱛᱮ ᱥᱮᱛᱟᱜ ᱪᱮᱫ ᱞᱮᱠᱟᱭ ᱢᱤᱛᱟᱹᱧ ᱠᱟᱱᱟᱭ, ᱢᱳᱵᱟᱭᱤᱞ ᱜᱮᱢ ᱩᱭᱩᱝ ᱠᱟᱜ ᱠᱟᱱᱟ᱾ ᱫᱟᱠᱟ ᱜᱚᱥᱚ ᱤᱥᱤᱱ ᱱᱟ᱾ ᱵᱚᱞᱮ ᱥᱮᱸᱜᱮᱞ ᱵᱟᱢ ᱩᱥᱠᱩᱨ ᱛᱤᱧᱟ᱾ ᱥᱤᱛᱩᱝ ᱠᱟᱜᱼᱟᱭ᱾ ᱥᱤᱛᱩᱝ ᱠᱮᱫᱟ, ᱪᱮᱫ ᱦᱚᱸ ᱵᱟᱭ ᱯᱟᱥᱱᱟᱣᱟ᱾ ᱦᱟᱱᱮ ᱧᱮᱞ ᱢᱮ, ᱥᱟᱦᱟᱱ ᱚᱴᱟᱜ ᱠᱟᱫᱟ᱾ ᱦᱳᱭ, ᱛᱮᱦᱮᱧ ᱩᱛᱟᱹᱨᱮ ᱚᱴᱟᱜ ᱠᱟᱫᱟ ᱦᱟᱱᱮ᱾ ᱦᱟᱱᱮ ᱯᱮ ᱧᱮᱞ ᱧᱟᱢ ᱫᱟ ᱥᱟᱦᱟᱱ᱾ ᱛᱮᱦᱮᱧ ᱩᱛᱟᱹᱨᱮ ᱚᱴᱟᱜ ᱠᱟᱫᱟ, ᱧᱮᱞ ᱠᱮᱫᱟ ᱯᱮ? ᱫᱟᱜ ᱫᱚ ᱵᱟᱢ ᱧᱮᱞᱮᱫ ᱛᱟᱦᱮᱱᱟ? ᱫᱟᱜ ᱫᱚ ᱵᱟᱢ ᱧᱮᱞᱮᱫ ᱛᱟᱦᱮᱱᱟ? ᱪᱮᱫᱟᱜ ᱪᱟᱸᱫᱚ ᱵᱟᱢ ᱢᱮᱛᱟ ᱫᱮᱭᱟ ᱟᱞᱚᱢ ᱫᱟᱜᱟ? ᱪᱮᱫᱟᱜ? ᱫᱟᱜ ᱪᱟᱸᱫᱚ ᱵᱟᱢ ᱫᱟᱜ ᱞᱮᱫ? ᱦᱟᱹᱭᱫᱤ, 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 ᱦᱟᱹᱭᱫᱤ᱾ ᱫᱟᱠᱟ ᱚᱸᱰᱮ ᱜᱚᱥᱚ ᱛᱮ ᱜᱚᱥᱚ ᱤᱥᱤᱱᱮᱱ ᱛᱤᱧᱟ, ᱢᱳᱵᱟᱭᱤᱞ ᱮ ᱩᱭᱩᱝ ᱠᱟᱱᱟ᱾ ᱦᱟᱹᱭᱫᱤ, ᱵᱟᱯ ᱨᱮ᱾ ᱪᱮᱫ ᱵᱟᱠᱷᱟᱡ ᱥᱮᱸᱜᱮᱞ ᱦᱚᱸ ᱩᱥᱠᱩᱨᱟ ᱢᱳᱵᱟᱭᱤᱞ ᱮ ᱩᱭᱩᱝᱟ᱾ ᱚᱲᱟᱜ ᱨᱮ ᱵᱚᱞᱚ ᱟᱠᱟᱱᱟ, ᱤᱧ ᱫᱚᱧ ᱟᱥᱟᱣ ᱠᱟᱱᱟ ᱦᱟᱯᱮ ᱫᱟᱠᱟ ᱩᱱᱠᱤᱱ ᱧᱮᱞᱮ ᱵᱟᱹᱵᱩ ᱛᱟᱹᱠᱤᱱ ᱠᱤᱱ ᱞᱟᱸᱫᱟᱭᱮᱫᱟ᱾ ᱪᱮᱫ ᱞᱮᱠᱟ ᱠᱤᱱ ᱞᱟᱸᱫᱟᱭᱮᱫᱟ, ᱢᱩᱥᱠᱤ ᱦᱟᱹᱥᱤ᱾ ᱚᱠᱚᱭᱴᱟᱜ ᱵᱟᱭ ᱨᱚᱲᱟ? ᱢᱩᱪᱠᱤ ᱦᱟᱹᱥᱤ᱾ ᱢᱤᱫ ᱜᱷᱟᱹᱲᱤᱡ ᱩᱭᱩᱝ ᱠᱮᱫᱟ, ᱢᱤᱫ ᱜᱷᱟᱹᱲᱤᱡ ᱩᱭᱩᱝ ᱠᱮᱫᱟ, ᱤᱧ ᱜᱷᱟᱹᱲᱤᱡ ᱫᱟᱠᱟ ᱟᱲᱤᱡ ᱠᱟᱱ ᱛᱤᱧᱟ᱾ ᱱᱩᱠᱤᱱ ᱱᱚᱰᱮ ᱰᱟᱝᱨᱟ ᱫᱟᱜ ᱦᱚᱸ ᱵᱟᱹᱠᱤᱱ ᱧᱩ ᱠᱚᱣᱟ, ᱦᱚᱸᱜᱼᱚᱭ ᱧᱩ ᱟᱹᱜᱩᱣᱟᱜ ᱠᱤᱱᱟ ᱜᱷᱟᱥ ᱠᱚ᱾ ᱤᱧ ᱫᱚᱧ ᱟᱥᱟᱣ ᱠᱟᱱᱟ ᱦᱟᱹᱠᱩᱧ ᱜᱚᱥᱟᱭᱮᱫ ᱱᱤᱛᱚᱜ ᱠᱚᱣᱟ᱾ ᱠᱤᱱ ᱜᱤᱛᱤᱡᱚᱜᱼᱟ ᱦᱟᱸᱜ, ᱴᱟᱭᱤᱢ ᱦᱩᱭᱮᱱ ᱛᱟᱹᱠᱤᱱᱟ᱾ ᱢᱳᱵᱟᱭᱤᱞ ᱵᱟᱹᱧ ᱮᱢᱟᱣᱟᱠᱤᱱ ᱠᱟᱱᱟ, ᱚᱱᱟᱛᱮ ᱵᱟᱹᱠᱤᱱ ᱜᱤᱛᱤᱡᱚᱜ ᱠᱟᱱᱟ᱾ ᱠᱚᱢᱮᱱᱴ ᱨᱮ ᱞᱟᱹᱭ ᱛᱟᱵᱚᱱ᱾ ᱛᱟᱣᱟᱜ ᱧᱮᱞᱟᱢ ᱜᱤᱫᱽᱨᱟᱹ ᱵᱟᱭ ᱡᱟᱹᱯᱤᱫᱟ, ᱱᱚᱜᱼᱚᱭ ᱛᱚ ᱟᱢ ᱜᱮ ᱡᱟᱹᱯᱤᱫ ᱢᱮ ᱥᱮ ᱛᱟᱦᱞᱮ᱾ ᱯᱟᱝᱠᱷᱟ ᱵᱟᱹᱠᱤᱱ ᱟᱲᱟᱜ ᱮᱫᱟ᱾ ᱵᱟᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ᱾ ᱪᱮᱫ ᱞᱮᱠᱟᱭ ᱨᱟᱸᱜᱟᱣ ᱟᱠᱟᱱ ᱛᱟᱦᱮᱱᱟ ᱱᱚᱜᱼᱚᱭ᱾ ᱵᱟᱹᱧ ᱨᱟᱸᱜᱟᱜᱼᱟ᱾ ᱞᱟᱸᱫᱟ ᱠᱮᱫᱟ᱾ ᱜᱚᱥᱟᱢ ᱟᱥᱟ ᱠᱤᱫᱤᱧᱟ ᱦᱚᱲ᱾ ᱩᱱᱤ ᱧᱮᱞᱮ ᱯᱮ᱾ ᱪᱮᱫ ᱞᱮᱠᱟ ᱞᱟᱸᱫᱟ ᱠᱮᱫᱟᱭ᱾ ᱦᱚᱲᱮᱢ ᱟᱥᱟ ᱠᱮᱫ ᱠᱚᱣᱟ᱾ ᱫᱮᱞᱟ ᱵᱚᱱ ᱪᱟᱞᱟᱜᱼᱟ ᱱᱤᱛᱚᱜ ᱚᱲᱟᱜ ᱛᱮ᱾ ᱵᱟᱹᱞᱤᱧ ᱪᱟᱞᱟᱜᱼᱟ ᱟᱹᱞᱤᱧ ᱚᱲᱟᱜ ᱛᱮ᱾ ᱫᱮᱞᱟ ᱵᱚᱱ᱾ ᱵᱟᱹᱞᱤᱧ᱾ ᱱᱩᱠᱤᱱ ᱱᱤᱛᱚᱜ ᱪᱮᱫ ᱠᱤᱱ ᱪᱤᱠᱟᱹᱭᱮᱫᱟ? ᱵᱟᱹᱞᱤᱧ ᱪᱟᱞᱟᱜᱼᱟ᱾ नहीं जाएगा रे, ᱛᱮᱸᱜᱮ ᱛᱮᱸᱜᱮ नहीं देखेगा। ᱪᱮᱫ ᱦᱚᱸ ᱵᱟᱹᱞᱤᱧ ᱧᱮᱞ ᱛᱟᱢᱟ᱾ ᱢᱟᱢ, ᱢᱟᱢ᱾ ᱦᱟᱹᱱᱤ ᱵᱟᱹᱵᱩᱭ ᱢᱟᱢᱟᱭ᱾ ᱢᱟᱢ ᱵᱟᱭ ᱮᱢᱟᱭ ᱠᱟᱱᱟ ᱦᱟᱹᱱᱤ᱾ ᱫᱟᱠᱟᱧ ᱫᱚ ᱵᱟᱭ᱾ रुको जरा, सबर करो, बोला धक्का मुक्की नहीं करने का, आराम से लेने का। हाँ। ᱢᱟᱢ ᱵᱟᱭ ᱮᱢᱟᱭ ᱠᱟᱱᱟ, ᱭᱟ, ᱭᱟ᱾ ᱪᱚᱠ ᱢᱮ ᱜᱤᱫᱽᱨᱟᱹᱧ ᱮᱢᱟᱢᱟ᱾ ᱟᱞᱚᱢ ᱠᱮᱢᱮᱨᱟᱭ ᱧᱮᱞ ᱢᱮ ᱛᱚ᱾ ᱭᱟ᱾ ᱠᱚᱢᱮᱱᱴ ᱨᱮ ᱞᱟᱹᱭ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱮᱭᱟᱨ ᱯᱳᱥᱴ ᱠᱟᱛᱟᱵᱚᱱ ᱯᱮ ᱡᱤᱞᱤᱧ ᱛᱮ᱾ ᱪᱮᱫ ᱞᱮᱠᱟᱭ ᱩᱥᱟᱹᱫ ᱟᱠᱟᱱᱟ, ᱡᱮᱢᱚᱱ ᱩᱥᱟᱹᱫ ᱪᱟᱵᱟᱜ ᱛᱟᱭ᱾ ᱩᱥᱟᱹᱫ ᱪᱟᱵᱟᱜ ᱛᱟᱭ᱾ ᱱᱚᱜᱼᱚᱭ ᱛᱮᱦᱮᱧᱟᱜ ᱱᱟᱡᱟᱨᱟ ᱯᱮ ᱧᱮᱞ ᱫᱟ, ᱥᱤᱛᱩᱝ ᱠᱟᱫᱟ ᱟᱹᱰᱤ ᱠᱟᱡᱟᱠ᱾ ᱟᱹᱰᱤ ᱠᱟᱡᱟᱠ ᱮ ᱥᱤᱛᱩᱝ ᱠᱟᱫᱟ ᱛᱮᱦᱮᱧ ᱫᱚ᱾ ᱚᱱᱛᱮ ᱦᱚᱭ ᱡᱚᱢ ᱞᱮ ᱩᱰᱩᱝ ᱠᱟᱱᱟ, ᱦᱚᱭ ᱫᱟᱨᱮ᱾ ᱚᱱᱟ ᱫᱚ ᱠᱟᱫᱟᱢ ᱥᱟᱠᱟᱢ ᱠᱟᱱᱟ᱾ ᱧᱮᱞ ᱯᱮ ᱠᱟᱫᱟᱢ ᱡᱚ᱾ ᱱᱚᱜᱼᱚᱭ ᱱᱚᱣᱟ ᱫᱚ ᱦᱩᱭᱱᱟ ᱠᱟᱫᱟᱢ ᱡᱚ᱾ ᱵᱤᱞᱤ ᱠᱟᱛᱮ ᱠᱚ ᱡᱚᱢ ᱜᱮᱭᱟ ᱟᱞᱮ ᱫᱤᱥᱚᱢ᱾ ᱚᱠᱟᱨᱮ ᱪᱮᱬᱮ ᱛᱩᱠᱟᱹ ᱠᱤᱱ ᱧᱮᱞ ᱠᱟᱫᱟ? ᱧᱮᱞ ᱠᱟᱜ ᱞᱮᱜᱮ᱾ ᱵᱟᱹᱱᱩᱜᱼᱟ ᱪᱮᱬᱮ ᱛᱩᱠᱟᱹ ᱥᱮ? ᱵᱟᱹᱱᱩᱜᱼᱟ ᱪᱮᱬᱮ ᱛᱩᱠᱟᱹ᱾ ᱚᱱᱟᱛᱮ ᱱᱚᱛᱮ ᱨᱮᱜᱮ ᱟᱰᱰᱟ ᱢᱟᱨᱟᱣ ᱫᱟᱞᱮ᱾ ᱥᱤᱛᱩᱝ ᱠᱟᱱᱟ ᱟᱹᱰᱤ ᱠᱟᱡᱟᱠ᱾ ᱞᱟᱭᱤᱠ ᱠᱟᱹᱞᱤᱧ ᱯᱮ, ᱟᱹᱰᱤ ᱦᱟᱨᱚᱱ ᱨᱮ ᱢᱮᱱᱟᱜ ᱞᱤᱧᱟ, ᱚᱲᱟᱜ ᱛᱮ ᱵᱟᱹᱲᱤᱡ ᱪᱟᱵᱟ ᱟᱠᱟᱱ ᱛᱟᱹᱞᱤᱧᱟ᱾ ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ ᱛᱟᱵᱚᱱ ᱯᱮ᱾ ᱥᱮᱭᱟᱨ ᱛᱟᱹᱞᱤᱧ ᱯᱮ ᱵᱷᱤᱰᱤᱭᱳ᱾ ᱵᱷᱤᱰᱤᱭᱳ ᱥᱮᱭᱟᱨ ᱯᱳᱥᱴ ᱛᱟᱹᱞᱤᱧ ᱯᱮ ᱰᱷᱮᱨ ᱦᱚᱲ ᱫᱷᱟᱹᱨᱤᱡ, ᱡᱮᱢᱚᱱ ᱠᱚ ᱧᱮᱞ ᱛᱟᱹᱞᱤᱧ᱾ ᱦᱚᱲ ᱫᱚ ᱨᱟᱹᱥᱠᱟᱹ ᱜᱮ ᱫᱮᱵᱤ ᱧᱮᱞ ᱠᱚ ᱪᱟᱞᱟᱜ ᱞᱟᱹᱜᱤᱫ, ᱯᱚᱭᱥᱟ ᱴᱟᱠᱟ ᱵᱟᱹᱱᱩᱜ ᱛᱟᱞᱮᱭᱟ᱾ ᱯᱚᱭᱥᱟ ᱴᱟᱠᱟ ᱵᱟᱹᱱᱩᱜ ᱛᱟᱞᱮᱭᱟ, ᱦᱚᱲ ᱫᱚ ᱨᱟᱹᱥᱠᱟᱹ ᱜᱮ, ᱠᱤᱪᱨᱤᱡ ᱠᱚ ᱵᱟᱞᱮ ᱦᱟᱛᱟᱣ ᱠᱟᱫᱟ, ᱪᱮᱫ ᱦᱚᱸ ᱵᱟᱞᱮ ᱦᱟᱛᱟᱣ ᱠᱟᱫᱟ᱾ ᱟᱯᱮ ᱴᱷᱮᱡ ᱜᱮ ᱜᱚᱲᱚ ᱥᱚᱯᱚᱦᱚᱫ ᱞᱮ ᱠᱷᱚᱡᱚᱜ ᱠᱟᱱᱟ ᱞᱤᱧ᱾ ᱪᱮᱫ ᱦᱚᱸ ᱵᱟᱹᱱᱩᱜ ᱛᱟᱞᱮᱭᱟ᱾ ᱚᱸᱰᱮ ᱠᱟᱫᱟᱢ ᱫᱟᱨᱮ ᱯᱮ ᱧᱮᱞ ᱮᱫᱟ᱾ ᱮᱴᱟᱜ ᱚᱲᱟᱜ ᱨᱮᱞᱮ ᱛᱚᱞᱮᱫ ᱠᱚᱣᱟ ᱱᱚᱣᱟ ᱜᱟᱹᱭ ᱰᱟᱝᱨᱟ᱾ ᱱᱚᱣᱟ ᱫᱚ ᱟᱞᱮᱭᱟᱜ ᱫᱚ ᱵᱟᱝ ᱠᱟᱱᱟ᱾ ᱮᱴᱟᱜ ᱦᱚᱲᱟᱜ᱾ ᱞᱮ ᱛᱚᱞ ᱟᱠᱟᱫ ᱠᱚᱣᱟ᱾ ᱱᱚᱣᱟ ᱥᱟᱦᱟᱱ ᱛᱚᱞ ᱦᱚᱸ ᱵᱟᱝ ᱠᱟᱱᱟ᱾ ᱮᱴᱟᱜ ᱦᱚᱲᱟᱜ ᱠᱟᱱᱟ᱾ ᱦᱚᱲᱟᱜ ᱠᱟᱱᱟ᱾ ᱦᱚᱲᱟᱜ ᱤᱭᱟᱹ ᱨᱮᱞᱮ ᱛᱚᱞ ᱟᱠᱟᱫ ᱠᱚᱣᱟ᱾ ᱟᱞᱮᱭᱟᱜ ᱥᱤᱨᱤᱯ ᱯᱩᱱᱭᱟᱹ ᱚᱲᱟᱜ ᱢᱮᱱᱟᱜᱼᱟ, ᱤᱱᱟᱹᱜᱮ ᱥᱩᱢᱩᱝ᱾ ᱟᱞᱮᱭᱟᱜ ᱫᱚ अरे हम तो फकीर आदमी हैं, झोला लेके चल पड़ेंगे जी। ᱟᱞᱮ ᱫᱚ ᱠᱷᱟᱹᱞᱤ ᱚᱱᱟ ᱚᱲᱟᱜ ᱜᱮ᱾ ᱥᱩᱢᱩᱝ ᱵᱟᱨ ᱵᱚᱭᱦᱟ ᱠᱤᱱ᱾ ᱠᱚᱢᱮᱱᱴ ᱛᱟᱵᱚᱱ ᱯᱮ᱾ ᱟᱨᱦᱚᱸ ᱧᱮᱞ ᱦᱚᱪᱚ ᱵᱚᱱᱟ᱾ ᱱᱚᱛᱮ ᱨᱮᱜᱮᱧ ᱛᱤᱸᱜᱩ ᱠᱟᱱᱟ ᱤᱧ ᱫᱚ᱾ ᱩᱱᱠᱤᱱ ᱫᱚᱠᱤᱱ ᱪᱟᱞᱟᱣᱱᱟ ᱠᱤᱱ ᱚᱱᱛᱮ ᱵᱟᱹᱭᱦᱟᱹᱲ ᱥᱮᱫ᱾ ᱤᱧ ᱫᱚᱧ ᱛᱤᱸᱜᱩ ᱠᱟᱱᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱛᱮᱦᱮᱧᱟᱜ ᱵᱞᱚᱜ ᱫᱚ ᱧᱟᱯᱟᱢ ᱵᱚᱱ ᱱᱮᱠᱥᱴ ᱵᱞᱚᱜ ᱨᱮ᱾ ᱢᱩᱪᱟᱹᱫ ᱫᱷᱟᱹᱨᱤᱡ ᱵᱞᱚᱜ ᱧᱮᱞ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾